ᱮᱱᱟᱝ ᱦᱩᱲᱩ ᱛᱟᱥᱮ ᱦᱩᱭ ᱞᱮᱱ ᱛᱟᱦᱮᱱᱟ, ᱵᱟᱹᱧ ᱞᱟᱭᱤᱵᱷ ᱛᱟᱦᱮᱱᱟ᱾ ᱛᱚ ᱟᱨ ᱱᱤᱛᱚᱜ ᱫᱚ ᱦᱩᱲᱩ ᱟᱬᱜᱚ ᱦᱩᱭᱩᱜᱼᱟ᱾ ᱛᱚ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱪᱟᱸᱫᱚ ᱢᱟᱱᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ ᱛᱮᱦᱮᱧ ᱥᱟᱹᱜᱩᱱ ᱟᱛᱟᱝ ᱫᱟᱨᱟᱢᱮᱫ ᱯᱮ ᱥᱟᱱᱟᱢ ᱠᱚᱜᱮ᱾ ᱛᱚ ᱛᱮᱦᱮᱧ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱤᱛᱚᱜ ᱚᱲᱟᱜ ᱨᱮᱜᱮ ᱢᱮᱱᱟᱹᱧ ᱛᱟᱵᱚᱱᱟ᱾ ᱟᱨ ᱛᱮᱦᱮᱧ ᱫᱚ ᱦᱩᱭᱩᱜ ᱠᱟᱱᱟ ᱛᱟᱹᱨᱤᱠᱷ ᱫᱚ 7 ᱛᱟᱹᱨᱤᱠᱷ ᱠᱟᱱᱟ, ᱚᱱᱠᱟ ᱫᱚ 7 ᱯᱷᱮᱵᱽᱨᱩᱣᱟᱨᱤ᱾ ᱛᱚ ᱱᱤᱛᱚᱜ ᱫᱚ ᱱᱟᱦᱟᱜ ᱪᱮᱫ ᱦᱚᱸ ᱵᱟᱝᱟ, ᱛᱟᱵᱚᱱ ᱱᱚᱜᱼᱚᱭ ᱚᱲᱟᱜ ᱥᱮᱫ ᱵᱚᱞᱮ ᱧᱮᱞᱮᱫ ᱯᱮ, ᱱᱚᱣᱟ ᱫᱚ ᱵᱩᱲᱤᱭᱟᱹ, ᱚᱠᱚᱭ ᱫᱚᱠᱚ ᱞᱟᱹᱭᱟ ᱴᱟᱸᱜᱟ, ᱟᱞᱮ ᱥᱮᱫ ᱫᱚ ᱴᱟᱸᱜᱟ ᱠᱚ ᱞᱟᱹᱭᱟ, ᱵᱩᱲᱤᱭᱟᱹ ᱠᱚ ᱞᱟᱹᱭᱟ᱾ ᱛᱚ ᱱᱚᱣᱟ ᱥᱟᱵ ᱠᱟᱛᱮ ᱧᱮᱞ ᱛᱟᱵᱚᱱ ᱦᱟᱸᱜ, ᱥᱟᱦᱟᱱ ᱠᱚ ᱢᱤᱫ ᱵᱟᱨ ᱜᱟᱸᱰᱤᱡ ᱦᱩᱭᱩᱜᱼᱟ ᱚᱲᱟᱜ ᱨᱮ, ᱪᱮᱫᱟᱜ ᱥᱮ ᱥᱟᱦᱟᱱ ᱠᱚ ᱵᱟᱹᱱᱩᱜ ᱟᱠᱟᱫ᱾ ᱛᱚ ᱜᱟᱸᱰᱤᱡ ᱵᱟᱲᱟ ᱦᱩᱭᱩᱜᱼᱟ ᱟᱨ ᱤᱱᱟᱹ ᱯᱚᱨᱮ ᱯᱟᱲᱟᱜ ᱵᱟᱲᱟ ᱦᱩᱭᱩᱜᱼᱟ᱾ ᱛᱚ ᱴᱷᱤᱠ ᱜᱮᱭᱟ ᱛᱟᱵᱚᱱ, ᱟᱨ ᱱᱚᱜᱼᱚᱭ ᱱᱟᱦᱟᱜ ᱛᱮᱦᱮᱧ ᱠᱷᱚᱱᱟᱜ ᱵᱷᱤᱰᱤᱭᱳ ᱱᱚᱜᱼᱚ ᱱᱚᱝᱠᱟ ᱥᱴᱟᱨᱴᱚᱜ ᱠᱟᱱ ᱛᱟᱵᱚᱱᱟ, ᱠᱚᱱᱴᱤᱱᱤᱭᱩ ᱛᱟᱦᱮᱱ ᱠᱟᱱᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱᱟ, ᱯᱞᱤᱡᱽ ᱥᱟᱵᱥᱠᱨᱟᱭᱤᱵᱽ ᱠᱟᱜ ᱛᱟᱵᱚᱱ ᱯᱮ᱾ ᱟᱨ ᱡᱩᱫᱤ ᱟᱨᱚ ᱵᱷᱤᱰᱤᱭᱳ ᱱᱚᱝᱠᱟᱱᱟᱜ ᱧᱮᱞ ᱥᱟᱱᱟᱭᱮᱫ ᱯᱮ ᱛᱟᱵᱚᱱᱟ, ᱛᱚ ᱵᱷᱤᱰᱤᱭᱳ ᱨᱮ ᱡᱩᱲᱟᱹᱣ ᱛᱟᱦᱮᱱ ᱛᱟᱵᱚᱱ ᱯᱮ᱾ ᱟᱨ ᱢᱟ ᱛᱚᱵᱮ ᱠᱷᱟᱱ ᱤᱧᱦᱚᱸ ᱟᱯᱮᱭᱟᱜ ᱛᱟᱺᱜᱤ ᱛᱟᱲᱟᱜ ᱨᱮᱜᱮ ᱢᱮᱱᱟᱹᱧ ᱛᱟᱵᱚᱱᱟ᱾ ᱛᱚ ᱴᱷᱤᱠ ᱜᱮ ᱛᱟᱵᱚᱱ, ᱟᱨ ᱱᱤᱛᱚᱜ ᱱᱟᱦᱟᱜ ᱠᱟᱹᱢᱤ ᱛᱟᱵᱚᱱ ᱫᱚ ᱱᱟᱦᱟᱜ ᱪᱮᱫ ᱦᱚᱸ ᱵᱟᱝᱟ᱾ ᱛᱚ ᱱᱚᱜᱼᱚᱭ ᱥᱟᱦᱟᱱ ᱯᱟᱲᱟᱜ ᱜᱮ ᱵᱟᱹᱠᱤ ᱢᱮᱱᱟᱜᱼᱟ᱾ ᱛᱚ ᱟᱨ ᱟᱞᱮ ᱚᱲᱟᱜ ᱨᱮ ᱡᱚᱛᱚ ᱠᱟᱹᱢᱤ ᱦᱩᱭ ᱥᱟᱹᱛ ᱠᱟᱱᱟ, ᱦᱩᱲᱩ ᱚᱴᱟᱝ ᱠᱚ ᱵᱟᱹᱠᱤ ᱢᱮᱱᱟᱜᱼᱟ ᱱᱟᱦᱟᱜ᱾ ᱟᱨ ᱦᱩᱲᱩ ᱦᱟᱸᱜ ᱞᱮ ᱨᱚᱦᱚᱭᱟ᱾ ᱛᱚ ᱚᱱᱟ ᱠᱷᱟᱹᱛᱤᱨ ᱦᱟᱸᱜ ᱱᱤᱛᱚᱜ ᱨᱮ ᱥᱟᱦᱟᱱ ᱠᱚ ᱡᱩᱫᱤ ᱡᱚᱜᱟᱲ ᱠᱟᱜ ᱦᱩᱭᱩᱜᱼᱟ, ᱛᱚ ᱦᱩᱲᱩ ᱠᱟᱹᱢᱤ ᱥᱚᱢᱚᱭ ᱡᱮᱢᱚᱱ ᱟᱞᱚ ᱦᱚᱨᱚᱵᱚᱨᱚ ᱦᱩᱭᱩᱜ ᱛᱟᱞᱮ ᱢᱟ, ᱛᱚ ᱚᱱᱟ ᱪᱤᱠᱟᱹ ᱱᱟᱦᱟᱜ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱫᱚ ᱱᱟᱦᱟᱜ ᱤᱱᱠᱟᱹ ᱜᱮ ᱛᱟᱵᱚᱱ, ᱱᱚᱣᱟ ᱠᱚ ᱠᱟᱹᱢᱤ ᱵᱟᱝ ᱦᱩᱭᱩᱜ ᱠᱟᱱᱟ᱾ ᱟᱨ ᱱᱤᱛᱚᱝ ᱯᱮ ᱧᱮᱞ ᱠᱮᱫ ᱛᱟᱵᱚᱱᱟ, ᱟᱨ ᱥᱟᱦᱟᱱ ᱠᱚ ᱜᱟᱸᱰᱤ ᱦᱩᱭᱱᱟ, ᱟᱨ ᱜᱟᱸᱰᱤ ᱵᱟᱲᱟ ᱠᱟᱛᱮᱫ ᱯᱟᱲᱟᱜ ᱵᱟᱲᱟ ᱦᱩᱭᱩᱜ ᱟᱨ ᱤᱧ ᱠᱮᱫ᱾ ᱛᱚ ᱟᱭᱳ ᱱᱟᱦᱟᱜ ᱮᱠᱞᱟ ᱫᱚ ᱵᱟᱭ ᱫᱟᱲᱮᱭᱟᱜᱼᱟ, ᱛᱚ ᱚᱱᱟᱛᱮ ᱤᱧ ᱜᱟᱸᱰᱤ ᱦᱚᱴᱚ ᱟᱫᱮᱭᱟ᱾ ᱟᱨ ᱟᱹᱞᱤᱧ ᱢᱟ ᱦᱟᱸᱜ ᱞᱤᱧ ᱪᱟᱞᱟᱜᱼᱟ ᱯᱮᱲᱟ ᱚᱲᱟᱜ ᱥᱮᱫ ᱞᱤᱧ ᱪᱟᱞᱟᱜ ᱛᱟᱵᱚᱱᱟ, ᱚᱱᱛᱮ ᱰᱩᱢᱩᱨᱤᱭᱟᱹ ᱥᱮᱱ᱾ ᱛᱚ ᱚᱸᱰᱮ ᱱᱟᱦᱟᱜ ᱞᱮ ᱪᱟᱞᱟᱜᱼᱟ, ᱢᱟᱱᱮ ᱵᱟᱹᱦᱩ ᱟᱡ ᱢᱟᱢᱟ ᱚᱲᱟᱜ, ᱢᱟᱱᱮ ᱢᱟᱢᱟ ᱱᱟᱹᱭᱦᱟᱹᱨ ᱞᱤᱧ ᱦᱤᱡᱩᱜᱼᱟ᱾ ᱦᱮᱸ ᱥᱮ ᱛᱟᱵᱚᱱ, ᱟᱨ ᱱᱚᱜᱼᱚ ᱱᱚᱝᱠᱟ ᱱᱤᱛᱚᱜ ᱢᱳᱵᱟᱭᱤᱞ ᱦᱚᱸ ᱠᱟᱨᱮᱱᱴ ᱵᱟᱹᱱᱩᱜ ᱟᱠᱟᱫ, ᱛᱚ ᱢᱳᱵᱟᱭᱤᱞ ᱪᱟᱨᱡᱽ ᱦᱩᱭᱩᱜ ᱛᱤᱧᱟᱹ᱾ ᱛᱚ ᱚᱱᱟᱛᱮ ᱢᱳᱵᱟᱭᱤᱞ ᱨᱮ ᱱᱤᱛᱚᱜ ᱪᱟᱨᱡᱽ ᱤᱧ ᱞᱟᱜᱟᱣ ᱛᱟᱵᱚᱱᱟ᱾ ᱟᱨ ᱠᱤᱪᱷᱩ ᱜᱷᱟᱹᱲᱤᱡ ᱠᱷᱟᱱ ᱦᱟᱸᱜ ᱱᱚᱜᱼᱚ ᱱᱚᱝᱠᱟ ᱵᱟᱹᱧ ᱠᱟᱹᱢᱤ ᱠᱟᱱᱟ ᱚᱲᱟᱜ ᱨᱮ ᱛᱟᱵᱚᱱ, ᱱᱤᱛᱚᱜ ᱜᱩᱨᱤᱡ ᱵᱟᱲᱟᱭᱮᱫᱼᱟ᱾ ᱛᱚ ᱱᱤᱛᱚᱜ ᱦᱚᱸ 11ᱴᱟ ᱵᱟᱡᱟᱜ ᱠᱟᱱᱟ᱾ ᱛᱚ ᱴᱷᱤᱠ ᱜᱮᱭᱟ ᱛᱟᱵᱚᱱᱟ, ᱱᱤᱛᱚᱜ ᱫᱚ ᱢᱳᱵᱟᱭᱤᱞ ᱠᱚ ᱪᱟᱨᱡᱽ ᱨᱮ ᱵᱟᱹᱭᱥᱟᱹᱣ ᱛᱟᱵᱚᱱᱟ᱾ ᱟᱨ ᱞᱟᱭᱤᱱ ᱦᱚᱸ ᱵᱟᱹᱱᱩᱜ ᱟᱠᱟᱫ ᱛᱟᱞᱮᱭᱟ᱾ ᱛᱚ ᱧᱮᱞ ᱫᱟᱲᱮᱭᱟᱜ ᱠᱟᱱᱟ ᱥᱳᱞᱟᱨ ᱨᱮ ᱛᱤᱧ ᱵᱟᱹᱭᱥᱟᱹᱣ ᱱᱟᱦᱟᱜ ᱛᱤᱱᱟᱹᱜ ᱪᱟᱨᱡᱚᱜ ᱠᱟᱱᱟ ᱦᱟᱸᱜ᱾ ᱟᱞᱮᱭᱟᱜ ᱛᱚ ᱵᱮᱴᱨᱤ ᱤᱱᱵᱷᱟᱨᱴᱟᱨ ᱢᱮᱱᱟᱜ ᱛᱤᱧᱟᱹ, ᱚᱱᱟᱛᱮ ᱛᱤᱱᱟᱹᱜ ᱜᱷᱟᱹᱲᱤᱡ ᱪᱟᱨᱡᱚᱜᱼᱟ, ᱵᱟᱫ ᱵᱟᱹᱠᱤ ᱫᱚ ᱠᱷᱟᱱ ᱥᱳᱞᱟᱨ ᱜᱮ ᱪᱟᱨᱡᱟ ᱱᱟᱦᱟᱜ᱾ ᱴᱷᱤᱠ ᱜᱮᱭᱟ᱾ ᱟᱨ ᱵᱟᱹᱦᱩ ᱧᱮᱞ ᱛᱟᱵᱚᱱ ᱯᱮ, ᱜᱩᱨᱤᱡ ᱮ ᱪᱷᱩᱴᱟᱹᱣ ᱟᱠᱟᱱᱟ᱾ ᱦᱟᱱᱛᱮ ᱫᱟᱠᱟ ᱜᱮ ᱵᱟᱴᱟ, ᱱᱚᱛᱮ ᱨᱮ ᱪᱟᱨᱡᱚᱜ ᱠᱟᱱᱟ, ᱱᱤᱭᱟᱹ ᱠᱷᱚᱱ ᱜᱮ ᱢᱳᱵᱟᱭᱤᱞ ᱪᱟᱨᱡᱽ ᱦᱩᱭᱩᱜᱼᱟ᱾ ᱟᱨ ᱛᱟᱵᱚᱱ ᱱᱚᱜᱼᱚᱭ DC to AC converter, ᱱᱚᱣᱟ ᱨᱮᱜᱮ ᱱᱟᱦᱟᱜ ᱢᱳᱵᱟᱭᱤᱞ ᱪᱟᱨᱡᱽ ᱚᱯᱥᱚᱱ ᱛᱟᱵᱚᱱ ᱧᱮᱞ ᱫᱟᱲᱮᱭᱟᱜ ᱠᱟᱱᱟ ᱯᱮ, ᱥᱢᱟᱨᱴ ᱯᱷᱳᱱ ᱪᱟᱨᱡᱟᱨᱤᱝ᱾ ᱛᱚ ᱱᱚᱣᱟ ᱛᱮᱜᱮ ᱱᱟᱦᱟᱜ ᱪᱟᱨᱡᱽ ᱛᱟᱵᱚᱱᱟ᱾ ᱟᱨ ᱪᱟᱨᱡᱟᱨ ᱚᱸᱰᱮ ᱨᱮᱰᱤ ᱟᱠᱟᱫ᱾ ᱵᱳᱨᱰ ᱤᱧ ᱚᱰᱚᱠ ᱠᱮᱫ ᱛᱟᱵᱚᱱᱟ, ᱱᱚᱣᱟ ᱫᱚ ᱠᱚᱱᱵᱷᱟᱨᱴᱟᱨ ᱠᱟᱱᱟ᱾ ᱛᱚ ᱱᱤᱛᱚᱜ ᱵᱮᱴᱟᱨᱤ ᱡᱚᱭᱮᱱ ᱦᱩᱭᱩᱜᱼᱟ, ᱠᱟᱱᱮᱠᱥᱚᱱ ᱦᱩᱭᱩᱜᱼᱟ, ᱟᱨ ᱚᱸᱰᱮ ᱠᱷᱚᱱ ᱠᱟᱱᱮᱠᱥᱚᱱ ᱵᱟᱲᱟ ᱠᱟᱛᱮᱫ ᱛᱚ ᱪᱟᱨᱡᱽ ᱢᱟ ᱱᱚᱣᱟ ᱢᱳᱵᱟᱭᱤᱞ ᱨᱤᱧ ᱞᱟᱜᱟᱣ ᱠᱟᱫ ᱛᱟᱵᱚᱱᱟ᱾ ᱟᱨ ᱱᱚᱜᱼᱚᱭ ᱢᱳᱵᱟᱭᱤᱞ ᱫᱚ ᱪᱟᱨᱡᱽ ᱨᱤᱧ ᱰᱷᱩᱠᱟᱹᱣ ᱠᱟᱫᱟ᱾ ᱵᱟᱵᱚ ᱧᱮᱞ ᱠᱟᱱᱟ ᱟᱨ ᱯᱩᱨᱟᱹ ᱦᱩᱲᱩ ᱫᱟᱜ ᱫᱤᱯᱤᱞ ᱟᱠᱟᱜᱼᱟ᱾ ᱟᱨ ᱛᱚᱵᱚᱱ ᱮᱱᱟᱝ ᱨᱮ ᱦᱩᱲᱩ ᱛᱟᱥᱮ ᱦᱩᱭ ᱞᱮᱱ ᱛᱟᱦᱮᱱᱟ, ᱵᱟᱹᱧ ᱞᱟᱹᱭᱮᱫ ᱛᱟᱦᱮᱱᱟ᱾ ᱛᱚᱵᱚᱱ ᱟᱨ ᱱᱤᱛᱚᱜ ᱫᱚ ᱦᱩᱲᱩ ᱟᱬᱜᱚ ᱦᱩᱭᱩᱜᱼᱟ᱾ ᱟᱨ ᱱᱤᱛᱚᱜ ᱦᱚᱸ ᱫᱟᱠᱟ ᱠᱚ ᱵᱟᱨᱤ ᱡᱚᱢ ᱵᱟᱲᱟᱭ ᱦᱩᱭᱩᱜᱼᱟ, ᱩᱢ ᱨᱮᱰᱤ ᱦᱩᱭ ᱠᱟᱱᱟ᱾ ᱛᱚ ᱫᱟᱠᱟ ᱠᱚ ᱡᱚᱢ ᱵᱟᱲᱟ ᱠᱟᱛᱮ ᱱᱟᱦᱟᱜ ᱟᱨ ᱢᱤᱫ ᱥᱮᱫ ᱪᱟᱞᱟᱣ ᱦᱩᱭᱩᱜᱼᱟ᱾ ᱛᱚ ᱴᱷᱤᱠ ᱜᱮᱭᱟ᱾ ᱱᱤᱛᱚᱜ ᱫᱚ ᱥᱟᱡᱟᱣ ᱥᱟᱯᱲᱟᱣ ᱨᱮᱰᱤ ᱦᱩᱭᱱᱟ ᱟᱨ ᱨᱮᱰᱤ ᱠᱟᱛᱮ ᱱᱟᱦᱟᱜ ᱛᱚ ᱪᱟᱞᱟᱜ ᱞᱟᱹᱜᱤᱫ ᱟᱵᱚᱱ ᱚᱱᱛᱮ ᱢᱚᱥᱟᱵᱚᱱᱤ ᱥᱮᱫ, ᱰᱩᱢᱩᱨᱤᱭᱟᱹ ᱥᱮᱱ, ᱱᱟᱹᱭᱦᱟᱹᱨ ᱜᱮ ᱱᱟᱦᱟᱜ᱾ ᱛᱚ ᱱᱚᱣᱟ ᱫᱚ ᱢᱟᱢᱚ ᱚᱲᱟᱜ ᱱᱟᱦᱟᱜ, ᱵᱚᱦᱚᱜ ᱢᱟᱢᱚ ᱚᱲᱟᱜ᱾ ᱟᱨ ᱮᱱᱟᱝ ᱠᱷᱚᱱ ᱥᱟᱡᱟᱜ ᱠᱟᱱᱟ, ᱠᱚᱢ ᱥᱮ ᱠᱚᱢ 1.5 ᱜᱷᱚᱱᱴᱟ ᱜᱟᱱ ᱥᱟᱡᱟᱣ ᱮᱱᱟ ᱚᱲᱟᱜ ᱨᱮ᱾ ᱛᱚ ᱴᱷᱤᱠ ᱜᱮᱭᱟ, ᱟᱨ ᱱᱤᱛᱚᱜ ᱦᱟᱸᱜ ᱪᱟᱞᱟᱣ ᱦᱩᱭᱩᱜᱼᱟ, ᱵᱮᱥᱤ ᱵᱟᱵᱚ ᱴᱷᱤᱠᱟ᱾ ᱱᱤᱛᱚᱜ ᱦᱤᱡᱩᱜ ᱠᱟᱱ ᱦᱚᱨ ᱦᱚᱸ ᱥᱟᱺᱜᱤᱧ ᱜᱮᱭᱟ᱾ ᱟᱨ ᱱᱚᱰᱮ ᱠᱷᱚᱱᱟᱜ ᱢᱚᱴᱟᱢᱩᱴᱤ ᱠᱤᱞᱳᱢᱤᱴᱟᱨ ᱦᱩᱭᱩᱜᱼᱟ, 60 ᱠᱤᱞᱳᱢᱤᱴᱟᱨ ᱜᱟᱱ ᱦᱩᱭᱩᱜᱼᱟ᱾ ᱩᱱᱟᱹᱜ ᱥᱟᱺᱜᱤᱧ ᱱᱟᱦᱟᱜ ᱪᱟᱞᱟᱣ ᱦᱩᱭᱩᱜᱼᱟ ᱱᱟᱦᱟᱜ᱾ ᱟᱨ ᱦᱮᱞᱢᱮᱴ ᱠᱚᱦᱚᱸ ᱵᱟᱝ ᱤᱫᱤ ᱦᱩᱭᱩᱜ ᱠᱟᱱᱟ᱾ ᱤᱱᱠᱟᱹ ᱛᱮᱜᱮ ᱱᱚᱣᱟ ᱫᱷᱩᱛᱤ ᱠᱚᱛᱮ ᱠᱟᱹᱢᱤ ᱪᱟᱞᱟᱣ ᱦᱩᱭᱩᱜᱼᱟ ᱱᱟᱦᱟᱜ᱾ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱥᱟᱡᱟᱣ ᱟᱠᱟᱱ ᱛᱟᱵᱚᱱᱟ ᱵᱟᱹᱦᱩ ᱫᱚ᱾ ᱪᱮᱫᱟᱜ? ᱟᱹᱵᱤᱱ ᱞᱮᱠᱟᱱᱟᱜ ᱜᱮ ᱥᱮ? ᱠᱟᱹᱴᱤᱡ ᱠᱟᱞᱟᱨ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱤᱛᱚᱜ ᱫᱚ ᱪᱟᱞᱟᱜ ᱦᱩᱭᱩᱜ ᱠᱟᱱᱟ ᱦᱟᱸᱜ ᱜᱟᱹᱰᱤᱛᱮ ᱢᱟᱢᱚ ᱚᱲᱟᱜ ᱥᱮᱱ, ᱵᱟᱹᱦᱩᱣᱟᱜ ᱢᱟᱢᱚ ᱚᱲᱟᱜ ᱥᱮᱱ ᱜᱮ᱾ ᱛᱚ ᱴᱷᱤᱠ ᱜᱮᱭᱟ ᱛᱟᱵᱚᱱ, ᱧᱮᱞ ᱯᱮ᱾ ᱱᱚᱜᱼᱚᱭ ᱦᱩᱭᱩᱜ ᱠᱟᱱᱟ 1 ᱜᱷᱚᱱᱴᱟ ᱛᱟᱨᱟ ᱥᱮᱴᱮᱨ ᱦᱩᱭ ᱠᱟᱱᱟ ᱢᱟᱢᱚ ᱚᱲᱟᱜ᱾ ᱟᱨ ᱱᱚᱜᱼᱚᱭ ᱵᱟᱹᱦᱩ ᱚᱸᱰᱮ ᱠᱷᱚᱱ ᱠᱷᱟᱹᱞᱤ ᱠᱷᱟᱹᱞᱤ ᱜᱮ ᱵᱩᱡᱷᱟᱹᱜ ᱠᱟᱱᱟ᱾ ᱛᱚ ᱯᱮᱲᱟ ᱟᱹᱞᱤᱧ ᱜᱮ ᱢᱟᱲᱟᱝ ᱞᱤᱧ ᱦᱮᱡ ᱠᱟᱱᱟ᱾ ᱟᱨ ᱧᱮᱞ ᱫᱟᱲᱮᱭᱟᱜ ᱵᱚᱱ, ᱛᱚ ᱢᱟᱲᱟᱝ ᱜᱮ ᱱᱚᱜᱼᱚᱭ ᱚᱲᱟᱜ ᱠᱚ ᱯᱮ ᱧᱮᱞ᱾ ᱱᱚᱰᱮᱧ ᱫᱩᱲᱩᱵ ᱟᱠᱟᱱᱟ, ᱱᱚᱰᱮ ᱫᱚ ᱯᱷᱤᱞᱢ ᱦᱟᱸᱜ ᱧᱮᱞ ᱦᱩᱭᱩᱜ ᱠᱟᱱᱟ᱾ ᱟᱹᱰᱤ ᱜᱟᱱ ᱦᱚᱲ ᱠᱚ ᱫᱩᱲᱩᱵ ᱟᱠᱟᱱᱟ, ᱧᱮᱞ ᱫᱟᱲᱮᱭᱟᱠᱚᱣᱟ ᱯᱮ᱾ ᱢᱟᱲᱟᱝ ᱥᱮᱫ ᱨᱮ ᱢᱮᱱᱟᱜ ᱠᱚᱣᱟ ᱱᱟᱦᱟᱜ ᱱᱤᱛᱚᱜ ᱫᱚ ᱱᱟᱦᱟᱜ᱾ ᱛᱚ ᱨᱚᱲ ᱠᱚ ᱟᱹᱰᱤ ᱪᱮᱦᱨᱟ ᱵᱟᱝ ᱧᱟᱢᱚᱜ ᱠᱟᱱᱟ᱾ ᱪᱮᱫ ᱞᱮᱠᱟ ᱯᱷᱤᱞᱢ ᱧᱮᱞ ᱠᱚ ᱦᱤᱡᱩᱜ ᱠᱟᱱᱟ? ᱞᱟᱡᱟᱣ ᱵᱩᱡᱷᱟᱹᱜ ᱠᱟᱱ ᱛᱟᱦᱮᱸᱫ᱾ ᱛᱚ ᱧᱮᱞ ᱫᱟᱲᱮᱭᱟᱜ ᱵᱚᱱ, ᱟᱨ ᱤᱫᱤᱞᱤᱧ ᱠᱩᱲᱤ ᱛᱟᱠᱚ ᱠᱚ ᱢᱮᱱᱟᱜ ᱠᱚᱣᱟ ᱟᱨ ᱟᱡᱷᱱᱟᱨᱤᱧ ᱛᱟᱠᱚ ᱠᱚ᱾ ᱩᱱᱠᱩ ᱡᱟᱦᱟᱸ ᱛᱤᱱᱟᱹᱜ ᱠᱚ ᱫᱩᱲᱩᱵ ᱠᱟᱱᱟ, ᱤᱫᱤᱞᱤᱧ ᱠᱩᱲᱤ ᱟᱨ ᱟᱡᱷᱱᱟᱨᱤᱧ ᱛᱟᱠᱚ ᱠᱚ ᱫᱩᱲᱩᱵ ᱠᱟᱱ ᱛᱟᱦᱮᱸᱫ᱾ ᱫᱟᱠᱟ ᱫᱚ ᱱᱟᱦᱟᱜ ᱤᱧ ᱱᱤᱛᱚᱜ ᱫᱟᱠᱟ ᱡᱚᱢᱤᱧ ᱪᱷᱩᱴᱟᱹᱣ ᱟᱠᱟᱱᱟ, ᱟᱨ ᱫᱩᱲᱩᱵ ᱟᱠᱟᱱᱟᱹᱧ᱾ ᱛᱚ ᱩᱛᱩ ᱢᱮᱱᱟᱜᱼᱟ ᱦᱟᱹᱠᱩ ᱡᱤᱞ ᱟᱨ ᱫᱟᱹᱞ ᱨᱟᱥᱮ, ᱚᱱᱟ ᱥᱟᱞᱟᱜ ᱜᱮ ᱫᱟᱠᱟ ᱡᱚᱢ ᱦᱩᱭᱩᱜ ᱠᱟᱱ ᱛᱟᱦᱮᱱᱟ ᱟᱨ ᱱᱚᱰᱮ ᱡᱚᱢ ᱦᱩᱭᱩᱜ ᱠᱟᱱ ᱛᱟᱦᱮᱱᱟ ᱫᱟᱠᱟ᱾ ᱛᱚ ᱴᱷᱤᱠ ᱜᱮᱭᱟ, ᱟᱨ ᱧᱮᱞ ᱛᱟᱵᱚᱱ ᱯᱮ ᱢᱟ ᱥᱮᱫ᱾ ᱟᱨ ᱱᱚᱛᱮ ᱨᱮᱫᱚ ᱤᱨᱤᱞᱤᱧ ᱠᱩᱲᱤ ᱛᱟᱠᱚ ᱠᱚ ᱫᱟᱠᱟ ᱡᱚᱢᱮᱫᱼᱟ ᱠᱚ, ᱧᱮᱞ ᱫᱟᱲᱮᱭᱟᱠᱚ ᱠᱟᱱᱟ ᱵᱚᱱ, ᱚᱱᱟ ᱥᱟᱭᱤᱰ ᱨᱮ ᱢᱮᱱᱟᱜ ᱠᱚᱣᱟ ᱤᱨᱤᱞᱤᱧ ᱠᱩᱲᱤ ᱛᱟᱠᱚ᱾ ᱱᱚᱰᱮ ᱜᱮ ᱢᱮᱱᱟᱜ ᱟᱠᱟᱫᱤᱧᱟ᱾ ᱟᱨ ᱪᱟᱞᱟᱣ ᱞᱮᱱᱟᱹᱧ ᱵᱟᱡᱟᱨ ᱥᱮᱱ, ᱟᱨ ᱤᱧ ᱫᱚ ᱱᱟᱜ ᱠᱷᱟᱹᱞᱤ ᱥᱟᱱᱟᱭᱮᱫ ᱞᱮᱭᱟ, ᱯᱟᱥᱮᱡ ᱚᱲᱟᱜ 20,000 ᱴᱟᱠᱟ ᱞᱮ ᱟᱹᱠᱷᱨᱤᱧ ᱞᱮᱭᱟ, ᱦᱩᱲᱩ 1 ᱴᱟᱠᱟ ᱵᱟᱞᱮ ᱧᱟᱢᱟ᱾ ᱟᱞᱮ 28,000 ᱨᱮᱱᱟᱜ ᱞᱮ ᱟᱹᱠᱷᱨᱤᱧ ᱞᱮᱫᱼᱟ᱾ ᱛᱟᱵᱚᱱᱟ, ᱱᱚᱰᱮ ᱢᱤᱱᱟᱹᱧᱟ ᱱᱟᱹᱭᱦᱟᱹᱨ ᱨᱮᱜᱮ, ᱢᱟᱢᱟ ᱱᱟᱹᱭᱦᱟᱹᱨ ᱨᱮᱜᱮ᱾ ᱛᱚ ᱦᱚᱞᱟ ᱢᱟᱦᱫᱮᱨ ᱠᱷᱚᱱ ᱢᱤᱱᱟᱹᱧᱟ ᱱᱚᱰᱮ ᱜᱮ᱾ ᱛᱚ ᱵᱟᱨᱥᱤᱧ ᱦᱟᱸᱜ 3 ᱫᱤᱱ ᱦᱩᱭᱩᱜ ᱠᱟᱱᱟ ᱱᱚᱰᱮ ᱜᱮ ᱢᱤᱱᱟᱹᱧ ᱛᱟᱵᱚᱱᱟ, ᱟᱨ ᱚᱲᱟᱜ ᱪᱟᱞᱟᱣ ᱦᱩᱭᱩᱜᱼᱟ ᱛᱮᱦᱮᱧ ᱫᱚ᱾ ᱛᱚ ᱵᱷᱤᱰᱤᱭᱳ ᱠᱚ ᱟᱹᱰᱤ ᱡᱚᱵᱚᱨᱫᱚᱥᱛ ᱠᱚ ᱦᱩᱭ ᱠᱟᱱᱟ, ᱟᱹᱰᱤ ᱪᱮᱦᱨᱟ᱾ ᱡᱩᱫᱤ ᱯᱮ ᱠᱩᱥᱤᱭᱟᱜ ᱠᱷᱟᱱ ᱦᱟᱸᱜ ᱞᱟᱭᱤᱠ ᱯᱮ ᱟᱨ ᱠᱚᱢᱮᱱᱴ ᱯᱮ ᱛᱟᱵᱚᱱ, ᱠᱚᱢᱮᱱᱴ ᱢᱟᱫᱽᱫᱷᱚᱢ ᱛᱮ ᱞᱟᱹᱭ ᱯᱮ ᱪᱮᱫ ᱞᱮᱠᱟ ᱵᱷᱤᱰᱤᱭᱳ ᱯᱮ ᱠᱩᱥᱤᱭᱟᱜ ᱠᱟᱱᱟ ᱥᱮ ᱵᱟᱝᱟ᱾ ᱛᱚ ᱟᱨᱦᱚᱸ ᱱᱚᱝᱠᱟ ᱱᱚᱣᱟ ᱱᱟᱣᱟ ᱱᱟᱣᱟ ᱵᱞᱚᱜᱥ ᱵᱷᱤᱰᱤᱭᱳᱧ ᱟᱹᱜᱩᱭᱟ᱾ ᱛᱚ ᱤᱱᱥᱴᱟᱜᱨᱟᱢ ᱨᱮ ᱨᱤᱞᱥ ᱠᱤᱪᱷᱩ ᱢᱮᱱᱟᱜᱼᱟ, ᱧᱮᱞ ᱛᱟᱵᱚᱱ ᱯᱮ ᱱᱟᱦᱟᱜ᱾ ᱟᱨ ᱡᱩᱫᱤ ᱤᱱᱥᱴᱟᱜᱨᱟᱢ ᱨᱮᱦᱚᱸ ᱵᱟᱯᱮ ᱯᱷᱚᱞᱳ ᱠᱟᱹᱫᱤᱧᱟ, ᱯᱷᱚᱞᱳᱧ ᱯᱮ, ᱟᱨ ᱤᱭᱩᱴᱩᱵᱽ ᱨᱮᱦᱚᱸ ᱧᱮᱞ ᱛᱟᱵᱚᱱ ᱯᱮ ᱦᱟᱸᱜ᱾ ᱛᱚ ᱴᱷᱤᱠ ᱜᱮᱭᱟ, ᱵᱷᱤᱰᱤᱭᱳ ᱫᱚ ᱱᱚᱰᱮ ᱜᱮ ᱛᱮᱦᱮᱧᱟᱜ ᱫᱚᱧ ᱢᱩᱪᱟᱹᱫᱮᱜᱼᱟ᱾